ᱥᱟᱱᱟᱢ ᱜᱮ ᱡᱚᱦᱟᱨ ᱜᱮ, ᱟᱨ ᱱᱚᱣᱟ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱫᱚ ᱯᱩᱨᱟᱹ ᱮᱠᱫᱚᱢ ᱠᱷᱮᱛ ᱠᱷᱚᱱ ᱜᱮ ᱵᱞᱚᱜ ᱤᱧ ᱥᱴᱟᱨᱴ ᱮᱫᱟ᱾ ᱛᱚ ᱚᱱᱟ ᱠᱷᱮᱛ ᱨᱮᱜᱮ ᱥᱟᱨᱤᱧ ᱞᱟᱜᱟᱣᱟ, ᱛᱚ ᱠᱷᱮᱛ ᱤᱧ ᱦᱮᱡ ᱟᱠᱟᱱᱟ᱾ ᱛᱚ ᱱᱚᱜᱼᱚᱭ ᱯᱮ ᱧᱮᱞᱮᱫ ᱜᱮᱭᱟ, ᱥᱟᱨ ᱢᱮᱱᱟᱜᱼᱟ᱾ ᱛᱚ ᱱᱚᱣᱟᱴᱟᱝ ᱠᱷᱮᱛ ᱨᱮᱜᱮ ᱥᱟᱨᱤᱧ ᱞᱟᱜᱟᱣᱟ, ᱛᱚᱠᱷᱚᱱ ᱫᱚ ᱞᱟᱜᱟᱣ ᱵᱟᱝ ᱦᱩᱭ ᱠᱟᱱᱟ, ᱪᱮᱫᱟᱜ ᱥᱮ ᱛᱚᱠᱷᱚᱱ ᱡᱚᱠᱷᱚᱱ ᱞᱮ ᱨᱚᱦᱚᱭ ᱠᱮᱫ, ᱛᱚ ᱡᱚᱠᱷᱚᱱ ᱨᱚᱦᱚᱭ ᱠᱟᱛᱮ ᱜᱮ ᱢᱟᱱᱮ ᱢᱤᱫ ᱫᱤᱱ ᱜᱟᱱ ᱰᱩᱵᱩᱡ ᱞᱮᱱᱟ, ᱚᱱᱟᱛᱮ ᱞᱟᱜᱟᱣ ᱵᱟᱝ ᱦᱩᱭ ᱠᱟᱱᱟ᱾ ᱛᱚ ᱱᱤᱛᱚᱜ ᱞᱟᱜᱟᱣ ᱦᱩᱭᱩᱜ ᱠᱟᱱᱟ᱾ ᱪᱚ ᱛᱚᱵᱮ ᱯᱷᱚᱴᱟᱯᱷᱚᱴ ᱵᱚᱱ ᱞᱟᱜᱟᱣ ᱞᱮᱜᱮ, ᱤᱥᱠᱮ ᱵᱟᱫ ᱵᱞᱚᱜ ᱨᱮᱵᱚᱱ ᱧᱟᱯᱟᱢᱟ᱾ ᱜᱟᱛᱮ ᱠᱚ, ᱱᱤᱛ ᱫᱚ ᱥᱟᱨ ᱠᱚᱫᱚ ᱮᱨ ᱯᱩᱨᱟᱹ ᱦᱩᱭᱱᱟ, ᱛᱚ ᱱᱤᱛ ᱫᱚ ᱟᱵᱚ ᱚᱲᱟᱜ ᱵᱚᱱ ᱪᱟᱞᱟᱜᱼᱟ᱾ ᱛᱚ ᱜᱟᱛᱮ ᱠᱚ, ᱱᱤᱛ ᱫᱚ ᱛᱩᱯᱩ ᱵᱟᱲᱟ ᱠᱟᱛᱮ ᱫᱚ ᱡᱚᱢ ᱵᱟᱲᱟ ᱦᱩᱭᱱᱟ ᱫᱟᱜ ᱢᱟᱹᱲᱤ ᱠᱚᱫᱚ᱾ ᱛᱚ ᱱᱤᱛ ᱫᱚ ᱦᱚᱸᱜᱼᱚ ᱱᱟ ᱥᱩᱨ ᱟᱹᱛᱩ ᱨᱮᱜᱮ ᱢᱤᱫᱴᱟᱝ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ, ᱛᱚ ᱚᱸᱰᱮ ᱵᱚᱱ ᱪᱟᱞᱟᱜᱼᱟ᱾ ᱪᱚ ᱛᱚᱵᱮ ᱵᱚᱱ ᱪᱟᱞᱟᱣ ᱞᱮᱱ ᱜᱮ, ᱛᱟᱨᱯᱚᱨᱮ ᱤᱥᱠᱮ ᱵᱟᱫ ᱟᱨᱚ ᱵᱞᱚᱜ ᱨᱮᱵᱚᱱ ᱧᱟᱯᱟᱢᱟ᱾ ᱪᱚ ᱛᱚᱵᱮ ᱵᱚᱱ ᱩᱰᱩᱝ ᱞᱮᱱ ᱜᱮ᱾ ᱟᱹᱰᱤ ᱞᱚᱥᱚᱫ ᱫᱚᱭᱟ, ᱪᱟᱴᱠᱤ ᱫᱚ ᱪᱤᱠᱟᱹ ᱟᱠᱟᱱ? ᱛᱷᱟᱹᱞᱤ ᱟᱠᱟᱱ ᱥᱮ ᱪᱮᱫ ᱭᱟ? ᱦᱮᱸ? ᱯᱷᱤᱛᱟᱹᱢ ᱛᱚᱯᱟᱜᱟ? ᱟᱞᱚ ᱯᱟᱹᱥᱤᱨᱚᱜᱼᱟ᱾ ᱪᱟᱞᱩ ᱯᱟᱨᱚᱢ ᱱᱟᱭᱟ, ᱪᱟᱞᱩ᱾ ᱟᱬᱜᱚ ᱦᱩᱭᱮᱱ ᱛᱤᱧᱟᱹ ᱦᱚᱨ ᱫᱚᱭᱟ᱾ ᱩᱱ ᱢᱟᱨᱟᱝ ᱦᱚᱲ ᱫᱚ᱾ ᱱᱚᱸᱰᱮ ᱛᱚ ᱜᱟᱛᱮ ᱠᱚ, ᱵᱚᱞ ᱠᱷᱮᱞ ᱧᱮᱞ ᱠᱷᱚᱱ ᱫᱚ ᱟᱞᱮ ᱚᱲᱟᱜ ᱞᱮ ᱨᱩᱣᱟᱹᱲ ᱠᱟᱱ ᱛᱟᱦᱮᱱᱟ᱾ ᱚᱲᱟᱜ ᱨᱩᱣᱟᱹᱲ ᱚᱠᱛᱚ ᱨᱮᱜᱮ ᱱᱚᱸᱰᱮ ᱫᱟᱜ ᱮ ᱧᱟᱢ ᱠᱟᱜ ᱞᱮᱭᱟ᱾ ᱛᱚ ᱦᱚᱸᱜᱼᱚᱭ ᱯᱮ ᱧᱮᱞᱮᱫ ᱜᱮᱭᱟ, ᱱᱚᱸᱰᱮ ᱞᱮ ᱩᱢᱩᱞ ᱠᱟᱱᱟ ᱦᱚᱲᱟᱜ ᱥᱟᱛᱮ ᱛᱟᱥᱮ ᱨᱮ᱾ ᱟᱹᱰᱤ ᱡᱟᱹᱥᱛᱤ ᱜᱮ ᱫᱟᱜ ᱮᱫᱟ, ᱚᱱᱟᱛᱮ ᱚᱱᱟ ᱪᱟᱛᱚᱢ ᱠᱚᱛᱮ ᱪᱟᱞᱟᱜ ᱨᱮᱦᱚᱸ ᱞᱚᱦᱚᱫᱚᱜᱼᱟ, ᱚᱱᱟᱛᱮ ᱱᱚᱸᱰᱮ ᱞᱮ ᱩᱢᱩᱞ ᱠᱟᱱᱟ᱾ ᱱᱤᱛ ᱫᱚ ᱚᱲᱟᱜ ᱦᱮᱡ ᱦᱩᱭᱱᱟ᱾ ᱛᱚ ᱫᱟᱜ ᱫᱟᱜ ᱛᱮᱜᱮ ᱚᱲᱟᱜ ᱫᱚ ᱦᱮᱡ ᱦᱩᱭᱱᱟ᱾ ᱛᱚ ᱚᱸᱰᱮ ᱧᱟᱢ ᱠᱮᱫ ᱞᱮᱭᱟ, ᱛᱚ ᱫᱟᱜ ᱵᱟᱭ ᱯᱷᱟᱸᱠ ᱮᱫᱟ, ᱛᱚ ᱚᱱᱠᱟ ᱛᱮᱜᱮ ᱦᱮᱡ ᱦᱩᱭᱱᱟ ᱚᱲᱟᱜ᱾ ᱛᱚ ᱛᱷᱚᱲᱟ ᱛᱷᱚᱲᱟ ᱞᱚᱦᱚᱫ ᱟᱠᱟᱱ ᱛᱟᱦᱮᱱᱟ, ᱛᱚ ᱪᱮᱧᱡᱽ ᱵᱟᱲᱟ ᱦᱩᱭᱱᱟ ᱰᱨᱮᱥ ᱠᱚᱫᱚ᱾ ᱛᱚ ᱯᱷᱟᱭᱱᱮᱞ ᱠᱷᱮᱞ ᱫᱷᱟᱹᱵᱤᱡ ᱫᱚ ᱧᱮᱞ ᱵᱟᱝ ᱦᱩᱭ ᱞᱮᱱᱟ, ᱛᱚ ᱥᱮᱢᱤ ᱯᱷᱟᱭᱱᱮᱞ ᱠᱷᱮᱞ ᱧᱮᱞ ᱦᱩᱭᱱᱟ᱾ ᱟᱨ ᱫᱟᱹᱲ ᱦᱩᱭᱱᱟ, ᱜᱟᱛᱮ ᱫᱟᱜ ᱨᱤᱢᱤᱞ ᱮ ᱨᱟᱠᱟᱵ ᱠᱮᱫᱟ ᱟᱨ ᱦᱚᱨ ᱨᱮᱜᱮ ᱧᱟᱢ ᱠᱮᱫ ᱞᱮᱭᱟ᱾ ᱜᱟᱛᱮ ᱠᱚ, ᱛᱮᱦᱮᱧᱟᱜ ᱵᱞᱚᱜ ᱫᱚ ᱱᱚᱝᱠᱟ ᱜᱮ ᱛᱟᱦᱮᱸ ᱞᱮᱱ ᱛᱟᱵᱚᱱᱟ, ᱰᱮᱡ ᱰᱮᱡ ᱜᱮ ᱛᱟᱦᱮᱸ ᱞᱮᱱ ᱛᱟᱵᱚᱱᱟ᱾ ᱟᱨ ᱱᱮᱠᱥᱴ ᱵᱞᱚᱜ ᱨᱮᱵᱚᱱ ᱧᱟᱯᱟᱢᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱸᱰᱮ ᱜᱮ ᱢᱩᱪᱟᱹᱫ ᱮᱱᱟ᱾